ᱡᱚᱦᱟᱨ᱾ ᱟᱵᱚ ᱵᱟᱰᱟᱭᱟᱵᱚᱱ, ᱜᱩᱜᱚᱞ ᱵᱳᱨᱰ ᱤᱱᱥᱴᱚᱞ ᱛᱟᱭᱚᱢ ᱪᱮᱫ ᱞᱮᱠᱟ ᱥᱮᱴᱤᱝ ᱞᱮᱠᱷᱟᱱ ᱥᱟᱱᱛᱟᱞᱤ ᱛᱮ ᱚᱞ ᱜᱟᱱᱚᱜᱼᱟ᱾ ᱛᱚ ᱢᱟᱲᱟᱝ ᱤᱧ ᱯᱞᱮ ᱥᱴᱳᱨ ᱨᱤᱧ ᱪᱟᱞᱟᱜ ᱠᱟᱱᱟ᱾ ᱟᱨ ᱯᱞᱮ ᱥᱴᱳᱨ ᱨᱮ ᱪᱟᱞᱟᱣ ᱛᱟᱭᱚᱢ ᱡᱤᱵᱳᱨᱰ ᱚᱞ ᱠᱮᱫ ᱜᱮ᱾ ᱡᱤᱵᱳᱨᱰ ᱚᱞ ᱠᱮᱫ ᱠᱷᱟᱱ ᱜᱮ ᱱᱚᱣᱟ ᱡᱤᱵᱳᱨᱰ ᱱᱚᱣᱟ ᱯᱷᱳᱴᱳ ᱞᱮᱠᱟ ᱧᱮᱞᱚᱜᱼᱟ᱾ ᱛᱚ ᱡᱟᱦᱟᱸᱭ ᱵᱟᱝ ᱠᱚ ᱤᱱᱥᱴᱚᱞ ᱠᱟᱫᱟ ᱩᱱᱠᱩ ᱫᱚ ᱱᱚᱰᱮ ᱜᱮ, ᱱᱚᱰᱮ ᱩᱫᱩᱜᱟᱭ ᱤᱱᱥᱴᱚᱞ, ᱚᱱᱟ ᱴᱷᱮᱱ ᱠᱞᱤᱠ ᱠᱮᱫ ᱜᱮ᱾ ᱟᱨ ᱚᱱᱟ ᱴᱷᱮᱱ ᱠᱞᱤᱠ ᱛᱟᱭᱚᱢ ᱤᱱᱥᱴᱚᱞᱚᱜᱼᱟ᱾ ᱟᱨ ᱤᱧᱟᱹᱜ ᱫᱚ ᱞᱟᱦᱟ ᱨᱮᱜᱮ ᱤᱱᱥᱴᱚᱞ ᱢᱮᱱᱟᱜᱼᱟ, ᱚᱱᱟᱛᱮ ᱱᱚᱝᱠᱟ ᱩᱫᱩᱜ ᱛᱤᱧᱟᱹ, ᱟᱯᱰᱮᱴ ᱩᱫᱩᱜ ᱛᱤᱧᱟᱹ, ᱵᱟᱹᱧ ᱟᱯᱰᱮᱴ ᱟᱠᱟᱫ ᱛᱮ᱾ ᱛᱚ ᱚᱱᱠᱟᱜᱮ ᱡᱟᱦᱟᱸᱭ ᱜᱮ ᱤᱱᱥᱴᱚᱞ ᱢᱮᱱᱟᱜ ᱛᱟᱠᱚᱣᱟ, ᱛᱚ ᱩᱱᱠᱩ ᱠᱚ ᱞᱟᱹᱜᱤᱫ᱾ ᱛᱚ ᱡᱟᱦᱟᱸᱭ ᱠᱚ ᱚᱞ ᱪᱤᱠᱤ ᱛᱮ ᱵᱟᱝ ᱵᱚᱱ ᱟᱹᱜᱩ ᱦᱚᱪᱚ ᱫᱟᱲᱮᱭᱟᱜ ᱠᱟᱱᱟ, ᱚᱱᱟ ᱞᱟᱹᱜᱤᱫ ᱫᱚ ᱪᱮᱫ ᱪᱤᱠᱟᱹ ᱦᱩᱭᱩᱜᱼᱟ? ᱱᱚᱰᱮᱧ ᱠᱟᱴᱟᱣ ᱠᱮᱫ ᱜᱮᱭᱟ ᱟᱨ ᱥᱮᱴᱤᱝ ᱨᱤᱧ ᱪᱟᱞᱟᱣ ᱮᱱᱟ᱾ ᱥᱮᱴᱤᱝ ᱨᱮ ᱪᱟᱞᱟᱣ ᱛᱟᱭᱚᱢ ᱟᱵᱚ ᱧᱮᱞ ᱟᱵᱚᱱ ᱚᱠᱟᱨᱮ ᱚᱞ ᱟᱠᱟᱱᱟ ᱮᱰᱤᱥᱚᱱᱟᱞ ᱥᱮᱴᱤᱝ᱾ ᱛᱚ ᱮᱰᱤᱥᱚᱱᱟᱞ ᱥᱮᱴᱤᱝ ᱴᱷᱮᱱ ᱠᱞᱤᱠ ᱠᱮᱫ ᱜᱮ᱾ ᱮᱰᱤᱥᱚᱱᱟᱞ ᱥᱮᱴᱤᱝ ᱨᱮ ᱠᱞᱤᱠ ᱛᱟᱭᱚᱢ ᱟᱵᱚ ᱵᱚᱱ ᱧᱮᱞᱟ ᱱᱚᱰᱮ ᱞᱟᱛᱟᱨ ᱨᱮ ᱚᱞ ᱟᱠᱟᱱᱟ ᱠᱤᱵᱳᱨᱰ ᱮᱱᱰ ᱤᱱᱯᱩᱴ ᱢᱮᱛᱷᱚᱰ ᱚᱞ ᱟᱠᱟᱱᱟ, ᱚᱱᱟ ᱴᱷᱮᱱ ᱜᱮ ᱠᱞᱤᱠ ᱠᱮᱫ ᱜᱮ᱾ ᱚᱱᱟ ᱴᱷᱮᱱ ᱠᱞᱤᱠ ᱛᱟᱭᱚᱢ ᱟᱵᱚ ᱥᱟᱱᱟᱢ ᱠᱷᱚᱱ ᱞᱟᱛᱟᱨ ᱨᱮᱵᱚᱱ ᱧᱮᱞᱟ ᱱᱚᱣᱟ ᱴᱷᱮᱱ ᱡᱤᱵᱳᱨᱰ ᱚᱞ ᱟᱠᱟᱱᱟ᱾ ᱛᱚ ᱢᱟᱲᱟᱝ ᱧᱮᱞᱟᱵᱚ ᱱᱚᱣᱟ ᱰᱤᱯᱷᱚᱞᱴ ᱠᱤᱵᱳᱨᱰ ᱚᱞ ᱠᱟᱱᱟ᱾ ᱛᱚ ᱱᱚᱰᱮ ᱡᱤᱵᱳᱨᱰ ᱢᱮᱱᱟᱜᱼᱟ ᱥᱮ ᱵᱟᱹᱱᱩᱜᱼᱟ? ᱛᱚ ᱱᱚᱰᱮ ᱢᱮᱱᱟᱜ ᱜᱮᱭᱟ᱾ ᱚᱱᱟᱛᱮ ᱞᱟᱛᱟᱨ ᱧᱚᱜ ᱨᱮ ᱱᱚᱜᱼᱚᱭ ᱡᱟᱦᱟᱸ ᱡᱤᱵᱳᱨᱰ ᱚᱞ ᱟᱠᱟᱱᱟ, ᱮᱵᱮᱞᱮᱵᱮᱞ ᱠᱤᱵᱳᱨᱰᱥ ᱚᱞ ᱠᱟᱱᱟ, ᱚᱱᱟ ᱞᱟᱛᱟᱨ ᱨᱮ ᱡᱤᱵᱳᱨᱰ, ᱟᱨ ᱚᱱᱟ ᱥᱚᱡᱷᱮ ᱛᱮ ᱢᱟᱞᱴᱤ ᱞᱤᱝᱜᱩᱣᱟᱞ ᱴᱟᱭᱯᱤᱝ ᱚᱞ ᱟᱠᱟᱱᱟ᱾ ᱛᱚ ᱚᱱᱟ ᱨᱮ ᱠᱞᱤᱠ ᱠᱮᱫ ᱜᱮ, ᱟᱨ ᱚᱱᱟ ᱠᱞᱤᱠ ᱛᱟᱭᱚᱢ ᱞᱮᱝᱜᱩᱭᱮᱡᱮᱡᱽ ᱚᱞ ᱟᱠᱟᱱᱟ᱾ ᱛᱚ ᱞᱮᱝᱜᱩᱭᱮᱡᱮᱡᱽ ᱨᱮ ᱠᱞᱤᱠ ᱠᱮᱫ ᱜᱮ, ᱟᱨ ᱞᱮᱝᱜᱩᱭᱮᱡᱽ ᱨᱮ ᱠᱞᱤᱠ ᱛᱟᱭᱚᱢ ᱡᱟᱦᱟᱸ ᱤᱝᱞᱤᱥ UK ᱠᱚᱭᱮᱨᱴᱤ ᱚᱞ ᱠᱟᱱᱟ, ᱚᱱᱟ ᱠᱷᱚᱱ ᱥᱟᱱᱟᱢ ᱠᱷᱚᱱ ᱞᱟᱛᱟᱨ ᱨᱮ ᱧᱮᱞ ᱧᱟᱢᱟᱵᱚᱱ ᱮᱰ ᱠᱤᱵᱳᱨᱰ᱾ ᱛᱚ ᱮᱰ ᱠᱤᱵᱳᱨᱰ ᱨᱮ ᱠᱞᱤᱠ ᱠᱮᱫ ᱜᱮ, ᱱᱚᱰᱮ ᱟᱭᱢᱟ ᱜᱟᱱ ᱞᱮᱝᱜᱩᱭᱮᱡᱽ ᱩᱫᱩᱜᱟ᱾ ᱦᱮᱸ, ᱛᱚ ᱱᱚᱰᱮ ᱥᱟᱱᱛᱟᱞᱤ ᱩᱫᱩᱜ ᱠᱟᱜᱼᱟᱭ᱾ ᱱᱚᱰᱮ ᱠᱞᱤᱠ ᱠᱮᱫ ᱜᱮ᱾ ᱟᱨ ᱡᱩᱫᱤ ᱤᱱᱠᱟ ᱵᱟᱝ ᱧᱟᱢᱚᱜᱼᱟ, ᱛᱚ ᱱᱚᱰᱮ ᱥᱟᱱᱛᱟᱞᱤ, ᱥᱟᱱᱛᱟᱞᱤ ᱚᱞ ᱞᱮᱠᱷᱟᱱ ᱦᱤᱡᱩᱜᱼᱟ᱾ ᱥᱟᱱᱛᱟᱞᱤ ᱫᱚ ᱟᱞᱚᱵᱚᱱ ᱚᱞ ᱢᱟ, ᱵᱟᱠᱷᱟᱡ ᱵᱟᱭ ᱦᱤᱡᱩᱜᱼᱟ, ᱪᱮᱫᱟᱜ ᱡᱮ ᱥᱯᱮᱞᱤᱝ ᱱᱚᱝᱠᱟᱭ ᱩᱫᱩᱜ ᱮᱫᱟ, ᱥᱟᱱᱛᱟᱞᱤ᱾ ᱛᱚ ᱡᱟᱦᱟᱸ ᱚᱞᱪᱤᱠᱤ ᱫᱚ ᱚᱞ ᱥᱟᱱᱟᱭᱮᱫ ᱵᱚᱱᱟ, ᱩᱱᱠᱩ ᱠᱚ ᱞᱟᱹᱜᱤᱫ ᱫᱚ ᱱᱚᱣᱟ ᱥᱟᱱᱛᱟᱞᱤ ᱚᱞᱪᱤᱠᱤ ᱡᱟᱦᱟᱸ ᱥᱟᱱᱟᱢ ᱠᱚ ᱞᱟᱛᱟᱨ ᱨᱮ ᱦᱮᱱᱟᱜᱼᱟ, ᱚᱸᱰᱮ ᱠᱞᱤᱠ ᱠᱮᱫ ᱜᱮ᱾ ᱟᱨ ᱚᱸᱰᱮ ᱠᱞᱤᱠ ᱛᱟᱭᱚᱢ ᱱᱚᱣᱟ ᱴᱷᱮᱡ ᱩᱫᱩᱜ ᱠᱮᱫᱼᱟᱭ ᱥᱟᱱᱛᱟᱞᱤ ᱚᱞᱪᱤᱠᱤ᱾ ᱛᱚ ᱟᱵᱚ ᱫᱚ ᱡᱟᱦᱟᱸ ᱚᱞᱪᱤᱠᱤ ᱛᱮᱜᱮ ᱥᱩᱢᱩᱝ ᱚᱞ ᱥᱟᱱᱟᱭᱮ ᱠᱟᱱᱟ, ᱪᱮᱫᱟᱜ ᱡᱮ ᱚᱞᱪᱤᱠᱤ ᱛᱮ ᱚᱞ ᱞᱮᱠᱷᱟᱱ ᱜᱮ ᱡᱟᱦᱟᱱᱟᱜ ᱜᱮ ᱱᱟᱯᱟᱭ ᱥᱟᱺᱦᱤᱡ ᱚᱞᱚᱜᱼᱟ᱾ ᱛᱚ ᱚᱞᱪᱤᱠᱤ ᱨᱮᱜᱮᱧ ᱠᱞᱤᱠ ᱠᱮᱫ ᱜᱮ, ᱱᱚᱣᱟ ᱫᱚ ᱟᱞᱚᱵᱚᱱ ᱫᱚᱦᱚᱭ ᱢᱟ᱾ ᱱᱚᱣᱟ ᱦᱚᱸ ᱫᱚᱦᱚ ᱜᱟᱱᱚᱜ ᱜᱮᱭᱟ, ᱢᱮᱱᱠᱷᱟᱱ ᱚᱱᱠᱟ ᱡᱮᱞᱮᱠᱟ ᱚᱞ ᱦᱩᱭᱩᱜ ᱠᱟᱱᱟ ᱚᱱᱠᱟ ᱫᱚ ᱱᱟᱦᱟᱜ ᱵᱟᱭ ᱜᱟᱱᱚᱜᱼᱟ᱾ ᱛᱚ ᱱᱚᱰᱮ ᱠᱞᱤᱠ ᱦᱩᱭᱮᱱ ᱛᱟᱭᱚᱢ, ᱱᱚᱣᱟ ᱴᱷᱮᱡ ᱦᱩᱭᱱᱟ, ᱫᱟᱵᱟᱣ ᱦᱩᱭᱮᱱ ᱛᱟᱭᱚᱢ ᱱᱚᱣᱟ ᱴᱷᱮᱡ ᱡᱟᱦᱟᱸ ᱰᱚᱱ ᱚᱞ ᱠᱟᱱᱟ, ᱱᱚᱣᱟ ᱴᱷᱮᱡ ᱵᱚᱱ ᱠᱞᱤᱠ ᱠᱮᱫ ᱜᱮ᱾ ᱱᱚᱣᱟ ᱴᱷᱮᱡ ᱠᱞᱤᱠ ᱞᱮᱠᱷᱟᱱ ᱜᱮ ᱱᱚᱰᱮ ᱱᱚᱜᱼᱚᱭ ᱞᱟᱛᱟᱨ ᱩᱛᱟᱹᱨ ᱨᱮ ᱥᱟᱱᱛᱟᱞᱤ ᱫᱮᱠᱷᱟ ᱩᱫᱩᱜ ᱠᱮᱜᱼᱟᱭ᱾ ᱟᱫᱚ ᱚᱸᱰᱮ ᱩᱫᱩᱜ ᱠᱮᱫ ᱠᱷᱟᱱ, ᱟᱫᱚ ᱱᱤᱛᱚᱜ ᱦᱟᱸᱜ ᱡᱟᱦᱟᱸ ᱨᱮᱜᱮ ᱚᱞᱟ, ᱛᱚ ᱚᱸᱰᱮ ᱜᱟᱱᱚᱜᱼᱟ᱾ ᱛᱚ ᱱᱚᱰᱮ ᱤᱧᱟᱹᱜ ᱥᱟᱱᱛᱟᱞᱤ ᱵᱟᱭ ᱩᱫᱩᱜ ᱮᱫᱟ᱾ ᱛᱚ ᱚᱱᱟ ᱩᱫᱩᱜ ᱞᱟᱹᱜᱤᱫ ᱫᱚ ᱱᱚᱜᱼᱚᱭ ᱡᱟᱦᱟᱸ ᱜᱩᱱᱦᱟᱹᱲ ᱜᱮ ᱧᱮᱞᱚᱜ ᱠᱟᱱᱟ, ᱜᱩᱞᱟᱹ ᱜᱮ, ᱵᱨᱟᱣᱡᱟᱨ ᱧᱚᱜ ᱞᱮᱠᱟ ᱤᱭᱟᱹ ᱱᱚᱜᱮ ᱜᱳᱞ ᱜᱳᱞ ᱧᱮᱞᱚᱜ ᱠᱟᱱᱟ᱾ ᱛᱚ ᱱᱚᱣᱟ ᱴᱷᱮᱡ ᱠᱞᱤᱠ ᱠᱮᱫ ᱜᱮ, ᱱᱚᱣᱟ ᱴᱷᱮᱡ ᱠᱞᱤᱠ ᱞᱮᱠᱷᱟᱱ ᱜᱮ ᱥᱟᱱᱛᱟᱞᱤ ᱧᱮᱞᱚᱜᱼᱟ᱾ ᱟᱨ ᱢᱤᱫ ᱫᱷᱟᱣ ᱠᱞᱤᱠ ᱞᱮᱠᱷᱟᱡ ᱫᱚ ᱤᱝᱞᱤᱥ ᱧᱮᱞᱚᱜᱼᱟ᱾ ᱟᱨ ᱢᱤᱫ ᱫᱷᱟᱣ ᱠᱞᱤᱠ ᱞᱮᱠᱷᱟᱡ ᱢᱟᱱᱮ ᱵᱟᱭ ᱦᱤᱡᱩᱜ ᱦᱟᱹᱵᱤᱡ, ᱚᱞᱪᱤᱠᱤ ᱵᱟᱭ ᱧᱮᱞᱚᱜ ᱦᱟᱹᱵᱤᱡ ᱚᱸᱰᱮ ᱠᱞᱤᱠ ᱢᱟ ᱱᱚᱰᱮ᱾ ᱟᱨ ᱚᱞ ᱠᱚ ᱧᱮᱞᱚᱜᱼᱟ ᱱᱚᱜᱼᱚ ᱱᱚᱰᱮ ᱡᱟᱦᱟᱸ ᱧᱮᱞᱚᱜ ᱠᱟᱱᱟ, ᱱᱚᱰᱮ ᱠᱷᱚᱡ ᱠᱞᱤᱠ ᱠᱮᱫ ᱜᱮ, ᱚᱸᱰᱮ ᱧᱮᱞᱚᱜᱼᱟ᱾ ᱟᱨ ᱱᱚᱣᱟ ᱫᱚ ᱨᱳᱢᱟᱱ ᱡᱟᱦᱟᱸ ᱤᱝᱞᱤᱥ ᱠᱟᱱᱟ, ᱚᱱᱟ ᱫᱚ ᱤᱠᱟᱹ ᱠᱟᱜ ᱢᱟ᱾ ᱯᱷᱤᱨ ᱱᱚᱣᱟ ᱴᱷᱮᱡ ᱜᱮ ᱠᱞᱤᱠ, ᱱᱚᱣᱟ ᱡᱟᱦᱟᱸ ᱚ ᱧᱮᱞᱚᱜ ᱠᱟᱱᱟ, ᱚᱱᱟ ᱴᱷᱮᱡ ᱠᱞᱤᱠ ᱠᱮᱫ ᱜᱮ᱾ ᱟᱨ ᱚᱱᱠᱟ ᱵᱟᱭ ᱜᱟᱱᱚᱜᱼᱟ, ᱛᱚ ᱱᱚᱝᱠᱟ ᱠᱟᱛᱮ ᱦᱚᱸ ᱜᱟᱱ ᱫᱟᱲᱮᱭᱟᱜᱼᱟ᱾ ᱡᱟᱦᱟᱸ ᱠᱤᱵᱳᱨᱰ ᱰᱟᱣᱩᱱᱞᱳᱰ ᱞᱮᱠᱷᱟᱡ, ᱛᱚ ᱱᱚᱝᱠᱟ ᱚᱞ ᱜᱟᱱᱚᱜᱼᱟ᱾ ᱱᱤᱛᱚᱜ ᱡᱮᱞᱮᱠᱟ ᱚᱞᱟᱭ, ᱚᱞ ᱜᱟᱱ ᱚᱞ ᱪᱤᱠᱤ ᱛᱮ᱾ ᱟᱫᱚ ᱱᱤᱛᱚᱜ ᱫᱚ ᱚᱞ ᱫᱟᱲᱮᱭᱟᱜᱼᱟ ᱵᱚᱱ᱾ ᱟᱨ ᱢᱤᱫᱴᱮᱡ ᱵᱟᱲᱟᱭ ᱠᱟᱜ ᱢᱮ, ᱱᱚᱣᱟ ᱡᱟᱦᱟᱸ ᱱᱚᱜᱼᱚ ᱱᱚᱰᱮ ᱡᱟᱦᱟᱸ ᱟ ᱧᱮᱞᱚᱜ ᱠᱟᱱᱟ, ᱟ, ᱛᱚ ᱱᱚᱣᱟ ᱴᱷᱮᱡ ᱢᱤᱫ ᱫᱷᱟᱣ ᱫᱟᱵᱟᱣ ᱞᱮᱠᱷᱟᱡ ᱫᱚ ᱟ ᱧᱮᱞᱚᱜᱼᱟ, ᱟᱨ ᱞᱚᱝ ᱯᱨᱮᱥ, ᱢᱟᱱᱮ ᱡᱮᱞᱮᱧ ᱧᱚᱜ ᱯᱨᱮᱥ ᱦᱩᱭᱩᱜᱼᱟ, ᱩᱱ ᱨᱮᱫᱚ ᱚ ᱧᱮᱞᱚᱜᱼᱟ᱾ ᱟᱞᱚᱵᱚᱱ ᱠᱚᱱᱯᱷᱤᱭᱩᱡᱚᱜᱼᱟ, ᱡᱤᱵᱳᱨᱰ ᱨᱮ ᱱᱚᱣᱟ ᱰᱚᱵᱚᱞ ᱥᱮᱴᱤᱝ ᱦᱮᱱᱟᱜᱼᱟ᱾ ᱦᱮᱸ᱾ ᱟᱨ ᱵᱟᱫ ᱵᱟᱹᱠᱤ ᱫᱚ ᱱᱚᱜᱼᱚᱭ ᱧᱮᱞᱚᱜ ᱠᱟᱱ ᱜᱮᱭᱟ, ᱢᱩ ᱴᱩᱰᱟᱹᱜ, ᱜᱟᱹᱦᱞᱟᱹ ᱴᱩᱰᱟᱹᱜ ᱡᱟᱦᱟᱸ ᱜᱮ ᱦᱮᱱᱟᱜ, ᱱᱚᱣᱟ ᱠᱚ ᱥᱟᱱᱟᱢ ᱧᱮᱞᱚᱜ ᱠᱟᱱ ᱜᱮᱭᱟ᱾ ᱛᱚ ᱱᱤᱝᱠᱟᱹ ᱜᱮ ᱵᱟᱲᱟᱭ ᱠᱮᱜᱼᱟ ᱵᱚᱱ᱾ ᱛᱚ ᱱᱤᱛᱚᱜ ᱫᱚ